ᱛᱮᱦᱮᱧᱟᱜ ᱵᱷᱤᱰᱤᱭᱳ ᱨᱮᱫᱚ ᱵᱚ ᱟᱞᱳᱪᱚᱱᱟᱭᱟ ᱡᱟᱱᱟᱝ ᱤᱫᱤ ᱠᱟᱛᱮ᱾ ᱡᱟᱱᱟᱝ ᱫᱚ ᱚᱠᱟ ᱠᱚ ᱢᱮᱛᱟᱜᱼᱟ, ᱡᱟᱱᱟᱝ ᱫᱚ ᱛᱤᱱ ᱦᱟᱹᱴᱤᱧᱟ, ᱪᱮᱫ ᱪᱮᱫ, ᱮᱢᱟᱱ ᱛᱮᱭᱟᱜ᱾ ᱢᱟ ᱛᱟᱦᱚᱞᱮ ᱵᱷᱤᱰᱤᱭᱳ ᱛᱮᱫ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱳᱭᱞᱳ ᱨᱮᱵᱚ ᱧᱮᱞ ᱞᱮᱜᱮ, ᱡᱟᱱᱟᱝ ᱫᱚ ᱚᱠᱟ ᱠᱚ ᱢᱮᱛᱟᱜᱼᱟ? ᱡᱟᱦᱟᱸ ᱪᱤᱱᱦᱟᱹ ᱛᱮ ᱡᱤᱣᱤᱭᱟᱱ ᱟᱨ ᱵᱤᱱ ᱡᱤᱣᱤᱭᱟᱱ ᱧᱩᱱᱩᱢ ᱯᱟᱹᱨᱤᱥ ᱟᱹᱲᱟᱹ ᱠᱚ, ᱚᱠᱚᱭ ᱫᱚ ᱠᱚᱲᱟ ᱡᱟᱝ ᱨᱮᱱ, ᱚᱠᱚᱭ ᱫᱚ ᱠᱩᱲᱤ ᱡᱟᱝ ᱨᱮᱱ, ᱚᱠᱚᱭ ᱫᱚ ᱠᱚᱲᱟ ᱡᱟᱝ ᱨᱮᱱ ᱦᱚᱸ ᱵᱟᱝ ᱟᱨ ᱠᱩᱲᱤ ᱡᱟᱝ ᱨᱮᱱ ᱦᱚᱸ ᱵᱟᱝ ᱠᱟᱱᱟ ᱠᱚ, ᱟᱨᱦᱚᱸ ᱚᱠᱚᱭ ᱠᱚ ᱟᱹᱲᱟᱹ ᱛᱮᱫᱚ ᱠᱚᱲᱟ ᱠᱩᱲᱤ ᱵᱟᱱᱟᱨ ᱡᱟᱝ ᱨᱮᱱ ᱜᱮ ᱵᱩᱡᱷᱟᱹᱜᱼᱟ, ᱚᱱᱟ ᱡᱟᱝ ᱪᱤᱱᱦᱟᱹ ᱜᱮ ᱨᱚᱱᱚᱲ ᱨᱮ ᱡᱟᱱᱟᱝ ᱵᱚ ᱢᱮᱛᱟᱜᱼᱟ᱾ ᱡᱟᱱᱟᱝ ᱨᱮᱭᱟᱜ ᱦᱟᱹᱴᱤᱧ᱾ ᱥᱟᱱᱛᱟᱲᱤ ᱨᱮ ᱡᱟᱱᱟᱝ ᱫᱚ ᱯᱩᱱ ᱛᱷᱚᱠ ᱨᱮ ᱦᱟᱹᱴᱤᱧ ᱟᱠᱟᱱᱟ᱾ ᱢᱤᱫ ᱨᱮᱫᱚ ᱠᱚᱲᱟ ᱡᱟᱱᱟᱝ, ᱵᱟᱨ ᱨᱮᱫᱚ ᱠᱩᱲᱤ ᱡᱟᱱᱟᱝ, ᱯᱮ ᱨᱮᱫᱚ ᱡᱟᱹᱛ ᱡᱟᱱᱟᱝ ᱟᱨ ᱯᱩᱱ ᱨᱮᱫᱚ ᱦᱟᱛ ᱡᱟᱱᱟᱝ᱾ ᱛᱟᱦᱚᱞᱮ ᱠᱚᱲᱟ ᱡᱟᱱᱟᱝ ᱫᱚ ᱚᱠᱟ ᱠᱚ ᱢᱮᱛᱟᱜᱼᱟ? ᱡᱟᱦᱟᱸ ᱪᱤᱱᱦᱟᱹ ᱛᱮ ᱡᱤᱣᱤᱭᱟᱱ ᱠᱚᱣᱟᱜ ᱧᱩᱱᱩᱢ ᱯᱟᱹᱨᱤᱥ ᱟᱹᱲᱟᱹ ᱨᱮᱭᱟᱜ ᱠᱚᱲᱟ ᱡᱟᱝ ᱛᱮᱫ ᱟᱹᱭᱠᱟᱹᱣ ᱧᱟᱢᱚᱜᱼᱟ, ᱚᱱᱟᱜᱮ ᱠᱚᱲᱟ ᱡᱟᱱᱟᱝ ᱠᱚ ᱢᱮᱛᱟᱜᱼᱟ᱾ ᱡᱮᱞᱮᱠᱟ, ᱵᱟᱵᱟ, ᱵᱟᱹᱵᱩ, ᱟᱹᱰᱤᱭᱟᱹ, ᱥᱟᱺᱰᱤ, ᱠᱩᱢᱟᱹᱝ, ᱮᱢᱟᱱ ᱛᱮᱭᱟᱜ᱾ ᱟᱨ ᱠᱩᱲᱤ ᱡᱟᱱᱟᱝ ᱫᱚ ᱚᱠᱟ ᱠᱚ ᱢᱮᱛᱟᱜᱼᱟ? ᱡᱟᱦᱟᱸ ᱪᱤᱱᱦᱟᱹ ᱛᱮ ᱡᱤᱣᱤᱭᱟᱱ ᱠᱚᱣᱟᱜ ᱧᱩᱱᱩᱢ ᱯᱟᱹᱨᱤᱥ ᱟᱹᱲᱟᱹ ᱨᱮᱭᱟᱜ ᱠᱩᱲᱤ ᱡᱟᱝ ᱛᱮᱫ ᱟᱹᱭᱠᱟᱹᱣ ᱧᱟᱢᱚᱜᱼᱟ, ᱚᱱᱟᱜᱮ ᱠᱩᱲᱤ ᱡᱟᱱᱟᱝ ᱠᱚ ᱢᱮᱛᱟᱜᱼᱟ᱾ ᱡᱮᱞᱮᱠᱟ, ᱟᱭᱳ, ᱢᱟᱹᱭ, ᱮᱸᱜᱟ, ᱠᱟᱞᱚᱴ, ᱦᱟᱛᱚᱢ, ᱮᱢᱟᱱ ᱛᱮᱭᱟᱜ᱾ ᱟᱨ ᱡᱟᱹᱛ ᱡᱟᱱᱟᱝ ᱫᱚ ᱚᱠᱟ ᱠᱚ ᱢᱮᱛᱟᱜᱼᱟ? ᱡᱟᱦᱟᱸ ᱪᱤᱱᱦᱟᱹ ᱛᱮ ᱡᱤᱣᱤᱭᱟᱱ ᱠᱚᱣᱟᱜ ᱧᱩᱱᱩᱢ ᱯᱟᱹᱨᱤᱥ ᱟᱹᱲᱟᱹ ᱨᱮᱭᱟᱜ ᱠᱚᱲᱟ ᱠᱩᱲᱤ ᱵᱟᱱᱟᱨ ᱡᱟᱝ ᱨᱮᱱ ᱜᱮᱠᱚ ᱵᱩᱡᱷᱟᱹᱜᱼᱟ, ᱚᱱᱟᱜᱮ ᱡᱟᱹᱛ ᱡᱟᱱᱟᱝ ᱠᱚ ᱢᱮᱛᱟᱜᱼᱟ᱾ ᱡᱮᱞᱮᱠᱟ, ᱜᱤᱫᱽᱨᱟᱹ, ᱯᱟᱹᱴᱷᱩᱣᱟᱹ, ᱦᱚᱲ, ᱯᱮᱲᱟ, ᱫᱤᱥᱩᱣᱟᱹ, ᱮᱢᱟᱱ ᱛᱮᱭᱟᱜ᱾ ᱟᱨ ᱦᱟᱛ ᱡᱟᱱᱟᱝ ᱫᱚ ᱚᱠᱟ ᱠᱚ ᱢᱮᱛᱟᱜᱼᱟ? ᱡᱟᱦᱟᱸ ᱧᱩᱱᱩᱢ ᱯᱟᱹᱨᱤᱥ ᱟᱹᱲᱟᱹ ᱛᱮ ᱵᱤᱱ ᱡᱤᱣᱤᱭᱟᱱ ᱠᱚ ᱵᱩᱡᱷᱟᱹᱜᱼᱟ ᱟᱨ ᱡᱟᱦᱟᱸ ᱛᱮ ᱠᱚᱲᱟ ᱡᱟᱝ ᱦᱚᱸ ᱵᱟᱝ ᱟᱨ ᱠᱩᱲᱤ ᱡᱟᱝ ᱦᱚᱸ ᱵᱟᱝ ᱢᱮᱱᱛᱮ ᱵᱩᱡᱷᱟᱹᱜᱼᱟ, ᱚᱱᱠᱟᱱ ᱧᱩᱱᱩᱢ ᱯᱟᱹᱨᱤᱥ ᱟᱹᱲᱟᱹ ᱫᱚ ᱦᱟᱛ ᱡᱟᱱᱟᱝ ᱠᱚ ᱢᱮᱛᱟᱜᱼᱟ᱾ ᱡᱮᱞᱮᱠᱟ, ᱫᱷᱤᱨᱤ, ᱫᱟᱨᱮ, ᱚᱲᱟᱜ, ᱪᱟᱛᱚᱢ, ᱟᱨᱥᱤ, ᱮᱢᱟᱱ ᱛᱮᱭᱟᱜ᱾ ᱢᱟ ᱛᱟᱦᱚᱞᱮ ᱚᱠᱚᱭ ᱠᱚ ᱛᱤᱱᱟᱹᱜ ᱜᱟᱱ ᱵᱚᱱ ᱛᱮᱵᱟᱜ ᱫᱟᱲᱮᱭᱟᱫᱟ, ᱚᱱᱟ ᱵᱤᱰᱟᱹᱣ ᱞᱟᱹᱜᱤᱫ ᱛᱮ ᱞᱟᱛᱟᱨ ᱨᱮ ᱚᱞ ᱟᱠᱟᱱ ᱟᱹᱲᱟᱹ ᱠᱚᱫᱚ ᱚᱠᱟ ᱡᱟᱝ ᱨᱮᱭᱟᱜ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱤᱫ ᱨᱮ ᱯᱮᱴᱷᱟᱲ, ᱵᱟᱨ ᱨᱮ ᱠᱟᱹᱯᱤ, ᱯᱮ ᱨᱮ ᱦᱚᱯᱚᱱ, ᱯᱩᱱ ᱨᱮ ᱵᱷᱮᱰᱟ᱾